ᱛᱮᱦᱮᱧ ᱫᱚ ᱴᱷᱟᱛᱟᱣ ᱨᱮᱭᱟᱜ ᱠᱟᱛᱷᱟ ᱪᱟᱨᱪᱟᱭ ᱦᱩᱭᱩᱜᱼᱟ᱾ ᱛᱚ ᱴᱷᱟᱛᱟᱣ ᱫᱚ ᱚᱠᱟ ᱵᱚ ᱢᱮᱛᱟᱜ ᱠᱟᱱᱟ? ᱟᱨ ᱱᱚᱣᱟ ᱴᱷᱟᱛᱟᱣ ᱫᱚ ᱢᱮᱱ ᱜᱟᱱᱚᱜᱼᱟ ᱥᱟᱸᱜᱟᱲ ᱜᱟᱹᱱᱟᱹᱴ ᱨᱮᱭᱟᱜ ᱯᱩᱱᱟᱜ ᱦᱟᱹᱴᱤᱧ ᱠᱟᱱᱟ ᱢᱮᱱᱛᱮ ᱦᱚᱸ ᱵᱚᱱ ᱢᱮᱱ ᱫᱟᱲᱮᱭᱟᱜᱼᱟ᱾ ᱛᱚ ᱱᱚᱰᱮ ᱴᱷᱟᱛᱟᱣ, ᱟᱫᱚ ᱴᱷᱟᱛᱟᱣ ᱚᱠᱟ ᱵᱚ ᱢᱮᱛᱟᱜ ᱠᱟᱱᱟ? ᱴᱷᱟᱛᱟᱣ ᱫᱚ ᱱᱚᱣᱟ ᱜᱮᱵᱚ ᱢᱮᱛᱟᱜ ᱠᱟᱱᱟ ᱡᱮ ᱢᱩᱛᱟᱹᱱ ᱟᱡᱟᱜ ᱠᱟᱹᱢᱤ ᱞᱟᱹᱜᱤᱫ ᱚᱠᱚᱭ, ᱱᱚᱰᱮ ᱚᱠᱚᱭ ᱦᱩᱭᱩᱜᱼᱟ, ᱱᱚᱰᱮ ᱫᱚ ᱩᱭ ᱞᱟᱜᱟᱛᱚᱜᱼᱟ᱾ ᱱᱚᱣᱟ ᱫᱚ ᱠᱟᱹᱴᱤᱡ ᱚᱞ ᱡᱩᱛ ᱜᱮ ᱴᱷᱤᱠᱟ᱾ ᱚ, ᱟ, ᱚ, ᱩᱭ᱾ ᱚᱠᱚᱭ ᱴᱷᱟᱶ ᱮ ᱮᱢᱟᱭ ᱠᱟᱱᱟ ᱟᱨ ᱵᱟᱝ ᱩᱫᱩᱜ ᱟᱭ ᱠᱟᱱᱟ, ᱩᱱᱤ ᱜᱮ ᱴᱷᱟᱛᱟᱣ ᱫᱚ ᱥᱮ ᱴᱷᱟᱛᱟᱣ ᱵᱚ ᱢᱮᱛᱟᱜ ᱠᱟᱱᱟ, ᱥᱮ ᱚᱱᱟᱜᱮ ᱴᱷᱟᱛᱟᱣ ᱵᱚ ᱢᱮᱛᱟᱜ ᱠᱟᱱᱟ᱾ ᱱᱚᱰᱮ ᱱᱚᱣᱟ ᱵᱟᱝ ᱠᱟᱛᱮ ᱱᱚᱣᱟ ᱚᱞ ᱜᱮ ᱴᱷᱤᱠ ᱠᱟᱱᱟ᱾ ᱚᱸᱰᱮ ᱜᱮ, ᱚᱱᱟᱜᱮ ᱥᱮ ᱩᱱᱤ ᱜᱮ ᱴᱷᱟᱛᱟᱣ ᱵᱚ ᱢᱮᱛᱟᱜ ᱠᱟᱱᱟ᱾ ᱱᱚᱜᱼᱚ ᱱᱚᱝᱠᱟ ᱦᱩᱭᱩᱜᱼᱟ᱾ ᱛᱚ ᱱᱚᱰᱮ ᱛᱟᱦᱚᱞᱮ ᱪᱮᱫ ᱵᱩᱡᱷᱟᱹᱣ ᱮᱱᱟ ᱡᱮ ᱴᱷᱟᱛᱟᱣ ᱫᱚ ᱚᱠᱟ ᱵᱚ ᱢᱮᱛᱟᱜ ᱠᱟᱱᱟ ᱢᱮᱱᱛᱮ? ᱚᱱᱟ ᱫᱚ ᱱᱚᱰᱮ ᱯᱩᱥᱴᱟᱹᱣ ᱥᱟᱺᱦᱤᱡ ᱱᱚᱣᱟ ᱜᱮ ᱵᱩᱡᱷᱟᱹᱜ ᱠᱟᱱᱟ ᱡᱮ ᱢᱩᱛᱟᱹᱱ ᱟᱡᱟᱜ ᱠᱟᱹᱢᱤ ᱞᱟᱹᱜᱤᱫ ᱚᱠᱚᱭ ᱴᱷᱟᱶ ᱮ ᱮᱢᱟᱭ ᱠᱟᱱᱟ ᱟᱨ ᱵᱟᱝ ᱩᱫᱩᱜ ᱟᱭ ᱠᱟᱱᱟ, ᱩᱱᱤ ᱜᱮ ᱥᱮ ᱚᱱᱟ ᱜᱮ ᱴᱷᱟᱛᱟᱣ ᱵᱚ ᱢᱮᱛᱟᱜ ᱠᱟᱱᱟ᱾ ᱟᱨ ᱱᱚᱰᱮ ᱟᱨ ᱢᱤᱫᱴᱟᱝ ᱪᱮᱫ ᱱᱚᱰᱮ ᱵᱟᱰᱟᱭ ᱛᱮᱱᱟᱜ ᱢᱮᱱᱟᱜᱼᱟ? ᱵᱟᱰᱟᱭ ᱫᱚ ᱱᱚᱣᱟ ᱜᱮ ᱥᱮ ᱫᱤᱥᱟᱹ ᱫᱚᱦᱚ ᱛᱮᱱᱟᱜ ᱫᱚ ᱱᱚᱣᱟ ᱜᱮ, ᱥᱟᱹᱜᱟᱹᱭ ᱜᱟᱹᱱᱟᱹᱴ ᱠᱚᱫᱚ ᱪᱮᱫ ᱪᱮᱫ? ᱱᱚᱣᱟ ᱴᱷᱟᱛᱟᱣ ᱜᱟᱹᱱᱟᱹᱴ ᱨᱮᱭᱟᱜ ᱡᱟᱦᱟᱸ, ᱢᱟᱱᱮ, ᱥᱟᱹᱜᱟᱹᱭ ᱜᱟᱹᱱᱟᱹᱴ ᱟᱹᱲᱟᱹ ᱠᱚᱫᱚ ᱪᱮᱫ ᱪᱮᱫ? ᱥᱮ ᱚᱠᱟ ᱠᱚ? ᱚᱱᱟ ᱫᱚ ᱱᱚᱣᱟ ᱠᱟᱱᱟ, ᱱᱚᱰᱮ ᱡᱟᱦᱟᱸ ᱢᱮᱱᱟᱜᱼᱟ ᱨᱮ ᱟᱨ ᱴᱷᱮᱱ, ᱱᱚᱜᱼᱚ ᱱᱚᱣᱟ ᱟᱹᱲᱟᱹ ᱠᱚ ᱠᱟᱱᱟ, ᱥᱮ ᱱᱚᱝᱠᱟᱱᱟᱜ ᱟᱹᱲᱟᱹ ᱠᱟᱱᱟ ᱱᱚᱣᱟ ᱴᱷᱟᱛᱟᱣ ᱜᱟᱹᱱᱟᱹᱴ ᱟᱹᱲᱟᱹ ᱠᱚᱫᱚ᱾ ᱟᱨ ᱪᱮᱫ ᱱᱚᱣᱟ ᱴᱷᱟᱛᱟᱣ ᱜᱟᱹᱱᱟᱹᱴ ᱟᱹᱲᱟᱹ ᱨᱮᱭᱟᱜ ᱠᱟᱹᱢᱤ ᱫᱚ ᱪᱮᱫ ᱟᱨ ᱚᱠᱟ ᱠᱚᱨᱮ ᱞᱟᱜᱟᱛᱚᱜᱼᱟ? ᱚᱱᱟ ᱫᱚ ᱱᱚᱣᱟ ᱠᱚᱨᱮ ᱞᱟᱜᱟᱛᱚᱜᱼᱟ᱾ ᱱᱚᱰᱮ ᱡᱟᱦᱟᱸ ᱢᱮᱱᱟᱜᱼᱟ ᱱᱚᱣᱟ ᱨᱮ, ᱴᱷᱮᱱ, ᱱᱚᱜᱼᱚ ᱱᱚᱝᱠᱟᱱᱟᱜ ᱟᱹᱲᱟᱹ ᱠᱚ, ᱡᱮ ᱱᱚᱣᱟ ᱫᱚ ᱥᱮ ᱱᱚᱣᱟ ᱠᱚᱫᱚ ᱚᱠᱛᱚ ᱞᱟᱹᱜᱤᱫ ᱦᱚᱸ ᱞᱟᱜᱟᱛᱚᱜᱼᱟ᱾ ᱡᱟᱦᱟᱸ ᱴᱷᱮᱱ ᱚᱠᱛᱚ ᱨᱮᱭᱟᱜ ᱠᱟᱛᱷᱟ ᱵᱩᱡᱷᱟᱹᱜᱼᱟ ᱥᱮ ᱚᱠᱛᱚ ᱠᱚᱭ ᱯᱷᱩᱴᱮᱞ ᱚᱪᱚᱭᱟ, ᱩᱱ ᱚᱠᱛᱚ ᱦᱚᱸ ᱱᱚᱜᱼᱚ ᱱᱚᱣᱟ ᱟᱹᱲᱟᱹ ᱠᱚ ᱫᱚ ᱞᱟᱜᱟᱛᱚᱜᱼᱟ᱾ ᱟᱫᱚ ᱛᱟᱦᱚᱞᱮ ᱱᱚᱰᱮ ᱱᱚᱣᱟ ᱟᱹᱭᱟᱹᱛ ᱨᱮ ᱚᱠᱟ ᱞᱮᱠᱟ ᱞᱟᱜᱟᱛᱚᱜᱼᱟ, ᱱᱚᱣᱟ ᱮᱠᱡᱟᱢᱯᱮᱞ ᱢᱮᱱᱮᱫ ᱧᱮᱪᱮᱞ ᱥᱮ ᱚᱱᱟᱜᱮ ᱟᱨᱦᱚᱸ ᱫᱟᱹᱭᱠᱟᱹ ᱢᱮᱱᱛᱮ ᱦᱚᱸ ᱵᱚᱱ ᱵᱩᱡᱷᱟᱹᱣ ᱫᱟᱲᱮᱭᱟᱜᱼᱟ᱾ ᱫᱟᱹᱭᱠᱟᱹ, ᱫᱟᱹᱭᱠᱟᱹ, ᱱᱚᱜᱼᱚ ᱱᱚᱣᱟ ᱢᱮᱱᱛᱮ ᱦᱚᱸ ᱵᱚᱱ ᱵᱩᱡᱷᱟᱹᱣ ᱫᱟᱲᱮᱭᱟᱜᱼᱟ᱾ ᱛᱟᱦᱚᱞᱮ ᱱᱚᱰᱮ ᱟᱹᱭᱟᱹᱛ ᱨᱮ ᱚᱠᱟ ᱞᱮᱠᱟ ᱚᱱᱟ ᱴᱷᱟᱛᱟᱣ ᱟᱹᱲᱟᱹ ᱠᱚ ᱥᱮ ᱚᱱᱟ ᱥᱟᱹᱜᱟᱹᱭ ᱜᱟᱹᱱᱟᱹᱴ ᱟᱹᱲᱟᱹ ᱠᱚ ᱵᱮᱣᱦᱟᱨᱚᱜ ᱠᱟᱱᱟ ᱥᱮ ᱞᱟᱜᱟᱛᱚᱜ ᱠᱟᱱᱟ, ᱚᱱᱟᱜᱮ ᱱᱚᱰᱮ ᱮᱠᱡᱟᱢᱯᱮᱞ ᱥᱮ ᱫᱟᱹᱭᱠᱟᱹ ᱞᱮᱠᱟᱛᱮ ᱥᱮ ᱧᱮᱪᱮᱞ ᱞᱮᱠᱟᱛᱮ ᱱᱚᱰᱮ ᱚᱠᱟ ᱞᱮᱠᱟ ᱵᱮᱣᱦᱟᱨᱚᱜ ᱠᱟᱱᱟ, ᱚᱱᱟᱜᱮ ᱱᱚᱰᱮ ᱚᱞ ᱦᱩᱭ ᱠᱟᱱᱟ, ᱚᱱᱟᱜᱮ ᱵᱚ ᱧᱮᱞ ᱞᱮᱜᱮ᱾ ᱪᱮᱫ ᱞᱮᱠᱟ ᱱᱚᱰᱮ ᱢᱤᱫ ᱨᱮ ᱱᱚᱝᱠᱟ ᱢᱮᱱᱟᱜᱼᱟ, ᱚᱱᱟ ᱫᱟᱨᱮ ᱨᱮ ᱵᱤᱧ ᱢᱮᱱᱟᱭᱟ᱾ ᱛᱟᱦᱞᱮ ᱚᱱᱟ ᱫᱟᱨᱮ ᱨᱮ ᱵᱤᱧ ᱢᱮᱱᱟᱭᱟ᱾ ᱱᱚᱰᱮ ᱪᱮᱫ ᱪᱮᱫ ᱱᱚᱰᱮ ᱟᱹᱲᱟᱹ ᱢᱮᱱᱟᱜᱼᱟ? ᱱᱚᱣᱟ ᱴᱷᱟᱛᱟᱣ ᱨᱮᱭᱟᱜ ᱥᱟᱹᱜᱟᱹᱭ ᱜᱟᱹᱱᱟᱹᱴ ᱟᱹᱲᱟᱹ ᱫᱚ ᱪᱮᱫ ᱠᱟᱱᱟ? ᱨᱮ, ᱴᱷᱮᱱ, ᱱᱚᱜᱼᱚ ᱱᱚᱣᱟ ᱱᱚᱰᱮ ᱢᱮᱱᱟᱜᱼᱟ᱾ ᱛᱟᱦᱞᱮ ᱱᱚᱰᱮ ᱪᱮᱫ ᱧᱮᱞᱚᱜ ᱠᱟᱱᱟ? ᱚᱱᱟ ᱫᱟᱨᱮ ᱨᱮ᱾ ᱛᱟᱦᱞᱮ ᱱᱚᱰᱮ ᱢᱮᱱᱟᱜᱼᱟ ᱨᱮ᱾ ᱪᱤᱞᱤ ᱢᱮᱱᱟᱭᱟ? ᱵᱤᱧ ᱢᱮᱱᱟᱭᱟ᱾ ᱛᱟᱦᱞᱮ ᱱᱚᱰᱮ ᱡᱟᱦᱟᱸ ᱢᱩᱬᱩᱫ ᱠᱟᱛᱷᱟ ᱥᱮ ᱰᱤᱯᱷᱤᱱᱮᱥᱚᱱ ᱨᱮ ᱡᱟᱦᱟᱸ ᱵᱟᱰᱟᱭᱮᱱᱟ ᱡᱮ ᱢᱩᱛᱟᱹᱱ ᱟᱡᱟᱜ ᱠᱟᱹᱢᱤ ᱞᱟᱹᱜᱤᱫ ᱚᱠᱚᱭ ᱴᱷᱟᱶ ᱮ ᱮᱢᱟᱭ ᱠᱟᱱᱟ ᱟᱨ ᱵᱟᱝ ᱩᱫᱩᱜ ᱟᱭ ᱠᱟᱱᱟ, ᱩᱱᱤ ᱜᱮ ᱥᱮ ᱚᱱᱟ ᱟᱹᱲᱟᱹ ᱜᱮ ᱴᱷᱟᱛᱟᱣ ᱵᱚ ᱢᱮᱛᱟᱜ ᱠᱟᱱᱟ᱾ ᱛᱚ ᱱᱚᱰᱮ ᱨᱮ ᱫᱚ ᱚᱠᱚᱭ ᱴᱷᱟᱶ ᱮ ᱮᱢᱟᱭ ᱠᱟᱱᱟ? ᱱᱚᱰᱮ ᱡᱟᱦᱟᱸ ᱧᱮᱞᱚᱜ ᱠᱟᱱᱟ, ᱱᱩᱜᱼᱩ ᱱᱤ ᱵᱤᱧ ᱴᱷᱟᱶ ᱮ ᱮᱢᱟᱭ ᱠᱟᱱᱟ᱾ ᱚᱠᱟᱨᱮ ᱮᱢᱟᱭ ᱠᱟᱱᱟ? ᱫᱟᱨᱮ ᱨᱮ᱾ ᱛᱟᱦᱞᱮ ᱱᱚᱰᱮ ᱢᱩᱛᱟᱹᱱ ᱞᱮᱠᱟᱛᱮ ᱚᱱᱟ ᱫᱟᱨᱮ ᱦᱚᱸ ᱱᱚᱣᱟ ᱢᱩᱛᱟᱹᱱ ᱞᱮᱠᱟᱛᱮ ᱫᱚ ᱵᱩᱡᱷᱟᱹᱜ ᱠᱟᱱᱟ ᱥᱮ ᱢᱮᱱᱟᱜᱼᱟ᱾ ᱟᱨ ᱱᱚᱰᱮ ᱢᱮᱱ ᱜᱟᱱᱚᱜᱼᱟ, ᱱᱚᱰᱮ ᱫᱚ ᱡᱟᱦᱟᱸ ᱵᱤᱧ ᱱᱚᱰᱮ ᱴᱷᱟᱶ ᱮ ᱮᱢᱟᱭ ᱠᱟᱱᱟ᱾ ᱛᱟᱦᱞᱮ ᱱᱚᱰᱮ ᱡᱮᱦᱮᱛᱩ ᱫᱟᱨᱮ ᱨᱮ ᱴᱷᱟᱶ ᱮ ᱮᱢᱟᱭ ᱠᱟᱱᱟ, ᱛᱟᱦᱞᱮ ᱱᱚᱜᱼᱚ ᱱᱚᱣᱟ ᱨᱮ ᱠᱟᱛᱷᱟ ᱛᱮ, ᱢᱮᱱᱫᱚ ᱨᱮ ᱟᱹᱲᱟᱹ ᱛᱮ ᱱᱚᱣᱟ ᱫᱟᱨᱮ ᱨᱮ ᱵᱤᱧ ᱢᱮᱱᱟᱭᱟ᱾ ᱛᱟᱦᱞᱮ ᱱᱩᱭ ᱵᱤᱧ ᱴᱷᱟᱶ ᱮ ᱮᱢᱟᱫᱮᱭᱟ ᱚᱠᱟᱨᱮ? ᱱᱚᱣᱟ ᱫᱟᱨᱮ ᱨᱮ᱾ ᱱᱚᱜᱼᱚ ᱱᱚᱣᱟ ᱜᱮ ᱦᱩᱭᱩᱜ ᱠᱟᱱᱟ ᱱᱚᱣᱟ ᱴᱷᱟᱛᱟᱣ ᱥᱟᱹᱜᱟᱹᱭ ᱜᱟᱹᱱᱟᱹᱛ ᱨᱮᱭᱟᱜ ᱟᱹᱲᱟᱹ ᱫᱚ, ᱱᱚᱜᱼᱚ ᱱᱚᱣᱟ ᱨᱮ᱾ ᱚᱱᱠᱟᱜᱮ 2 ᱱᱚᱢᱵᱚᱨ ᱨᱮ ᱢᱮᱱᱟᱜᱼᱟ ᱪᱮᱫ? ᱠᱟᱹᱨᱩ ᱴᱷᱮᱱ ᱴᱟᱠᱟ ᱢᱮᱱᱟᱜᱼᱟ᱾ ᱛᱟᱦᱞᱮ ᱱᱚᱰᱮ ᱪᱮᱫ ᱵᱩᱡᱷᱟᱹᱣ ᱮᱱᱟ? ᱴᱷᱮᱱ᱾ ᱱᱚᱜᱼᱚ ᱱᱚᱣᱟ ᱴᱷᱮᱱ ᱡᱟᱦᱟᱸ ᱟᱹᱲᱟᱹ, ᱱᱚᱜᱼᱚ ᱱᱚᱣᱟ ᱟᱹᱲᱟᱹ ᱫᱚ ᱥᱟᱹᱜᱟᱹᱭ ᱜᱟᱹᱱᱟᱹᱛ, ᱢᱟᱱᱮ ᱴᱷᱟᱛᱟᱣ ᱥᱟᱹᱜᱟᱹᱭ ᱜᱟᱹᱱᱟᱹᱛ ᱟᱹᱲᱟᱹ ᱠᱟᱱᱟ᱾ ᱟᱫᱚ ᱚᱱᱟ ᱞᱮᱠᱟᱛᱮ ᱱᱚᱰᱮ ᱱᱚᱜᱼᱚᱭ ᱴᱷᱮᱱ, ᱱᱚᱣᱟ ᱱᱚᱰᱮ ᱞᱟᱜᱟᱛ ᱢᱮᱱᱟᱜᱼᱟ ᱥᱮ ᱫᱚᱲᱚᱢ ᱟᱠᱟᱱᱟ᱾ ᱠᱟᱹᱨᱩ ᱴᱷᱮᱱ ᱴᱟᱠᱟ ᱢᱮᱱᱟᱜᱼᱟ᱾ ᱚᱠᱚᱭ ᱴᱷᱮᱱ ᱢᱮᱱᱟᱜᱼᱟ? ᱠᱟᱹᱨᱩ ᱴᱷᱮᱱ᱾ ᱟᱫᱚ ᱱᱚᱰᱮ ᱱᱚᱜᱼᱚᱭ ᱡᱮ ᱪᱮᱫ ᱢᱮᱱᱟᱜᱼᱟ? ᱴᱟᱠᱟ ᱢᱮᱱᱟᱜᱼᱟ᱾ ᱛᱟᱦᱞᱮ ᱱᱩᱭᱮ ᱥᱚᱫᱚᱨᱮ ᱠᱟᱱᱟ ᱥᱮ ᱩᱫᱩᱜᱮ ᱠᱟᱱᱟ, ᱱᱚᱣᱟ ᱵᱩᱡᱷᱟᱹᱜ ᱠᱟᱱᱟ᱾ ᱱᱚᱰᱮ ᱱᱩᱭ ᱱᱚᱣᱟ ᱴᱟᱠᱟ ᱚᱠᱚᱭ ᱴᱷᱮᱱ ᱢᱮᱱᱟᱜᱼᱟ? ᱠᱟᱹᱨᱩ ᱴᱷᱮᱱ ᱢᱮᱱᱟᱜᱼᱟ᱾ ᱟᱨ ᱠᱟᱹᱨᱩ ᱫᱚ ᱢᱩᱛᱟᱹᱱ ᱦᱚᱸ ᱠᱟᱹᱢᱤ ᱠᱟᱱᱟᱭ, ᱢᱮᱱᱫᱚ ᱱᱚᱰᱮ ᱩᱫᱩᱜᱮ ᱠᱟᱱᱟᱭ, ᱥᱟᱶ ᱥᱟᱶᱛᱮ ᱠᱟᱹᱨᱩ ᱜᱮ ᱠᱟᱹᱢᱤ ᱠᱟᱱᱟ, ᱱᱚᱣᱟ ᱵᱩᱡᱷᱟᱹᱜ ᱠᱟᱱᱟ᱾ ᱠᱟᱹᱨᱩ ᱴᱷᱮᱱ, ᱚᱠᱚᱭ ᱴᱷᱮᱱ? ᱠᱟᱹᱨᱩ ᱴᱷᱮᱱ᱾ ᱛᱟᱦᱞᱮ ᱱᱚᱣᱟ ᱴᱷᱮᱱ ᱛᱮ ᱱᱚᱜᱼᱚ ᱱᱚᱣᱟ ᱴᱟᱠᱟ ᱱᱩᱭ ᱠᱟᱹᱨᱩ ᱴᱷᱮᱱ, ᱢᱮᱱᱫᱚ ᱠᱟᱹᱨᱩ ᱴᱷᱮᱱᱮ ᱴᱷᱟᱶ ᱮ ᱮᱢᱟ ᱫᱮᱭᱟ, ᱴᱷᱟᱶ ᱮ ᱮᱢᱟ ᱫᱮᱭᱟ᱾ ᱱᱚᱣᱟ ᱴᱟᱠᱟ ᱠᱟᱹᱨᱩ ᱴᱷᱮᱱ ᱢᱮᱱᱟᱜᱼᱟ᱾ ᱛᱟᱦᱞᱮ ᱱᱚᱣᱟ ᱴᱟᱠᱟ ᱚᱠᱚᱭ ᱴᱷᱮᱱ ᱴᱷᱟᱶ ᱮ ᱮᱢᱟ ᱫᱮᱭᱟ? ᱠᱟᱹᱨᱩ ᱴᱷᱮᱱ᱾ ᱛᱚ ᱱᱚᱜᱼᱚ ᱱᱚᱣᱟ ᱴᱷᱮᱱ ᱫᱚ ᱦᱩᱭᱱᱟ ᱴᱷᱟᱛᱟᱣ ᱥᱟᱹᱜᱟᱹᱭ ᱜᱟᱹᱱᱟᱹᱴ ᱟᱹᱲᱟᱹ, ᱟᱨ ᱠᱟᱹᱨᱩ ᱫᱚ ᱦᱩᱭᱱᱟ ᱢᱩᱛᱟᱹᱱ, ᱟᱨ ᱱᱚᱜᱼᱚ ᱱᱟ ᱴᱟᱠᱟ ᱟᱹᱲᱟᱹ ᱫᱚ ᱠᱟᱹᱨᱩ ᱴᱷᱮᱱ ᱴᱷᱟᱶ ᱮ ᱮᱢᱟᱫᱮᱭᱟ᱾ ᱱᱚᱣᱟ ᱦᱩᱭᱱᱟ ᱱᱚᱣᱟ ᱴᱷᱟᱛᱟᱣ ᱥᱟᱹᱜᱟᱹᱭ ᱜᱟᱹᱱᱟᱹᱴ ᱟᱹᱲᱟᱹ ᱨᱮᱭᱟᱜ ᱠᱟᱹᱢᱤ ᱥᱮ ᱞᱟᱜᱟᱛ᱾ 3 ᱱᱚᱢᱵᱚᱨ ᱨᱮ ᱢᱮᱱᱟᱜᱼᱟ ᱥᱮᱛᱟᱜ ᱨᱮ, ᱥᱮᱛᱟᱜ ᱨᱮ ᱫᱟᱹᱛᱟᱹᱱᱚᱜ ᱞᱟᱹᱠ ᱠᱟᱱᱟ᱾ ᱥᱮᱛᱟᱜ ᱨᱮ ᱢᱮᱱᱫᱚ ᱱᱚᱰᱮ ᱫᱚ ᱚᱠᱛᱚ ᱨᱮᱭᱟᱜ ᱠᱟᱛᱷᱟ᱾ ᱱᱚᱰᱮ ᱡᱟᱦᱟᱸ ᱥᱟᱹᱜᱟᱹᱭ ᱜᱟᱹᱱᱟᱹᱴ ᱠᱚᱫᱚ ᱱᱚᱰᱮ ᱡᱟᱦᱟᱸ ᱢᱮᱱ ᱜᱟᱱᱚᱜᱼᱟ, ᱚᱠᱛᱚ ᱞᱟᱹᱜᱤᱫ ᱦᱚᱸ ᱞᱟᱜᱟᱛᱚᱜᱼᱟ, ᱱᱚᱣᱟ ᱠᱟᱛᱷᱟ ᱱᱚᱰᱮ ᱞᱟᱹᱭ ᱢᱮᱱᱟᱜᱼᱟ᱾ ᱟᱫᱚ ᱚᱱᱟ ᱞᱮᱠᱟᱛᱮ ᱱᱚᱰᱮ ᱡᱟᱦᱟᱸ ᱯᱮᱭᱟ ᱟᱹᱭᱟᱹᱛ ᱠᱟᱱᱟ ᱥᱮ ᱟᱹᱭᱟᱹᱛ ᱚᱞ ᱦᱩᱭ ᱟᱠᱟᱱᱟ, ᱚᱱᱟᱨᱮ ᱧᱮᱞ ᱯᱮ, ᱱᱚᱰᱮ ᱥᱮᱛᱟᱜ, ᱥᱮᱛᱟᱜ ᱢᱮᱱᱫᱚ ᱱᱚᱰᱮ ᱚᱠᱛᱚ ᱨᱮᱭᱟᱜ ᱠᱟᱛᱷᱟ ᱵᱩᱡᱷᱟᱹᱜ ᱠᱟᱱᱟ ᱥᱮᱭ ᱵᱩᱡᱷᱟᱹᱣ ᱦᱚᱪᱚᱭᱮᱫᱟ᱾ ᱛᱚ ᱥᱮᱛᱟᱜ ᱨᱮ ᱫᱟᱹᱛᱟᱹᱱᱚᱜ ᱞᱟᱹᱠ ᱠᱟᱱᱟ᱾ ᱛᱚ ᱛᱤᱨᱮ? ᱥᱮᱛᱟᱜ ᱨᱮ᱾ ᱛᱟᱦᱞᱮ ᱱᱚᱣᱟ ᱢᱤᱫᱴᱟᱝ ᱚᱠᱛᱚ ᱨᱮᱭᱟᱜ ᱠᱟᱛᱷᱟ ᱵᱩᱡᱷᱟᱹᱣ ᱮᱱᱟ᱾ ᱟᱨ ᱱᱚᱣᱟ ᱥᱟᱹᱜᱟᱹᱭ ᱜᱟᱹᱱᱟᱹᱴ, ᱡᱟᱦᱟᱸ ᱴᱷᱟᱛᱟᱣ ᱥᱟᱹᱜᱟᱹᱭ ᱜᱟᱹᱱᱟᱹᱴ ᱫᱚ ᱨᱮ ᱟᱹᱲᱟᱹ ᱛᱮ ᱱᱚᱣᱟᱭ ᱵᱩᱡᱷᱟᱹᱣ ᱦᱚᱪᱚᱭᱮᱫᱟ᱾ ᱛᱟᱦᱞᱮ ᱱᱚᱰᱮ ᱫᱚ ᱚᱠᱛᱚᱭ ᱵᱩᱡᱷᱟᱹᱣ ᱦᱚᱪᱚᱭᱮᱫᱟ, ᱱᱚᱰᱮ ᱫᱚ ᱴᱷᱟᱶ ᱫᱚ ᱵᱟᱭ ᱮᱢᱟᱭ ᱠᱟᱱᱟ ᱥᱮ ᱴᱷᱟᱶ ᱫᱚ ᱵᱟᱝ ᱮᱢᱚᱜᱚᱜ ᱠᱟᱱᱟ᱾ ᱟᱫᱚ ᱱᱚᱰᱮ ᱫᱚ ᱚᱠᱛᱚᱭ ᱵᱩᱡᱷᱟᱹᱣ ᱦᱚᱪᱚᱭᱮᱫᱟ, ᱚᱱᱟ ᱫᱚ ᱱᱚᱰᱮ ᱰᱮᱯᱷᱤᱱᱮᱥᱚᱱ ᱥᱮ ᱢᱩᱬᱩᱫ ᱠᱟᱛᱷᱟ ᱨᱮᱦᱚᱸ ᱢᱮᱱᱟᱜᱼᱟ᱾ ᱨᱚᱱᱚᱲ ᱞᱮᱠᱟᱛᱮ ᱱᱚᱰᱮ ᱞᱟᱹᱭ ᱦᱚᱪᱚᱭᱮᱫᱟᱭ ᱥᱮ ᱨᱚᱱᱚᱲᱟᱜ ᱟᱹᱱ ᱟᱹᱨᱤ ᱞᱮᱠᱟᱛᱮ᱾ ᱟᱫᱚ ᱱᱚᱰᱮ ᱫᱚ ᱚᱠᱛᱚᱭ ᱵᱩᱡᱷᱟᱹᱣ ᱦᱚᱪᱚᱭᱮᱫᱟ, ᱱᱚᱰᱮ ᱫᱚ ᱴᱷᱟᱶ ᱨᱮᱭᱟᱜ ᱠᱟᱛᱷᱟ ᱫᱚ ᱵᱟᱝ ᱵᱩᱡᱷᱟᱹᱜ ᱠᱟᱱᱟ ᱥᱮ ᱵᱟᱭ ᱯᱷᱩᱴᱮᱞ ᱦᱚᱪᱚᱭᱮᱫᱟ᱾ ᱟᱨ ᱱᱚᱰᱮ ᱟᱨ ᱢᱤᱫᱴᱟᱝ ᱵᱟᱰᱟᱭ ᱛᱚᱨᱟ ᱨᱮᱭᱟᱜ ᱞᱟᱹᱠᱛᱤ ᱠᱟᱱᱟ ᱱᱚᱣᱟ ᱜᱮ, ᱱᱚᱰᱮ ᱫᱚ ᱠᱤᱱᱛᱩ ᱡᱟᱦᱟᱸ ᱰᱮᱯᱷᱤᱱᱮᱥᱚᱱ ᱥᱮ ᱢᱩᱬᱩᱫ ᱠᱟᱛᱷᱟ ᱨᱮᱫᱚ ᱱᱚᱰᱮ ᱠᱟᱱᱣᱟ ᱟᱨ ᱢᱩᱛᱟᱹᱱ ᱨᱮᱭᱟᱜ ᱡᱟᱦᱟᱸ ᱛᱚᱯᱚᱞ ᱥᱮ ᱚᱱᱟ ᱛᱚᱸᱜᱮ ᱨᱮᱭᱟᱜ ᱠᱟᱛᱷᱟ ᱫᱚ ᱱᱚᱣᱟ ᱢᱩᱬᱩᱫ ᱠᱟᱛᱷᱟ ᱨᱮᱫᱚ ᱵᱟᱝ ᱞᱟᱹᱭᱚᱜᱚᱜ ᱠᱟᱱᱟ ᱥᱮ ᱵᱟᱹᱱᱩᱜᱼᱟ᱾ ᱱᱚᱰᱮ ᱫᱚ ᱱᱚᱣᱟ ᱴᱷᱟᱛᱟᱣ ᱟᱹᱲᱟᱹ ᱠᱚ ᱚᱠᱟ ᱞᱮᱠᱟ ᱴᱷᱟᱶ ᱮ ᱧᱟᱢ ᱮᱫᱟ ᱥᱮ ᱚᱠᱛᱚᱭ ᱵᱩᱡᱷᱟᱹᱣ ᱦᱚᱪᱚᱭᱮᱫᱟ, ᱚᱱᱟ ᱨᱮᱭᱟᱜ ᱠᱟᱛᱷᱟ ᱜᱮ ᱱᱚᱰᱮ ᱫᱚ ᱢᱮᱱᱚᱜᱚᱜ ᱠᱟᱱᱟ ᱥᱮ ᱢᱮᱱᱟᱜᱼᱟ᱾ ᱛᱟᱦᱞᱮ ᱱᱚᱰᱮ ᱫᱚ ᱱᱚᱣᱟ ᱢᱩᱛᱟᱹᱱ ᱢᱩᱛᱟᱹᱱ ᱟᱨ ᱠᱟᱱᱣᱟ ᱨᱮᱭᱟᱜ ᱠᱟᱛᱷᱟ ᱞᱮᱠᱟ ᱛᱮᱫᱚ ᱴᱷᱟᱛᱟᱣ ᱥᱟᱹᱜᱟᱹᱭ ᱜᱟᱱᱟᱹᱴ ᱫᱚ ᱵᱟᱝ ᱠᱟᱹᱢᱤᱜ ᱠᱟᱱᱟ ᱥᱮ ᱵᱟᱝ ᱵᱮᱣᱦᱟᱨᱚᱜ ᱠᱟᱱᱟ᱾ ᱠᱟᱱᱣᱟ᱾ ᱠᱟᱱᱣᱟ᱾ ᱱᱚᱜᱼᱚ ᱱᱚᱣᱟ ᱢᱩᱛᱟᱹᱱ ᱟᱨ ᱠᱟᱱᱣᱟ᱾ ᱛᱟᱦᱞᱮ ᱱᱚᱣᱟ ᱞᱟᱦᱟ ᱡᱟᱦᱟᱸ ᱵᱚ ᱧᱮᱞ ᱟᱠᱟᱫᱟ, ᱡᱟᱦᱟᱸ ᱯᱳᱭᱞᱳ ᱦᱟᱹᱴᱤᱧ ᱡᱚᱛᱚ ᱥᱟᱛᱟᱯ, ᱪᱟᱛᱟᱞ, ᱚᱱᱟ ᱨᱮᱫᱚ ᱢᱩᱛᱟᱹᱱ ᱥᱟᱶᱛᱮ ᱠᱟᱱᱣᱟ ᱨᱮᱭᱟᱜ ᱥᱟᱹᱜᱟᱹᱭ ᱛᱟᱦᱮᱸ ᱠᱟᱱᱟ ᱥᱮ ᱥᱟᱸᱜᱟᱲ ᱜᱟᱱᱟᱹᱴ ᱛᱮ ᱜᱟᱱᱟᱹᱴ ᱞᱮᱱᱟ ᱥᱮ ᱛᱚᱯᱚᱞ ᱞᱮᱱᱟ᱾ ᱢᱮᱱᱠᱷᱟᱱ ᱱᱚᱰᱮ ᱴᱷᱟᱛᱟᱣ ᱥᱟᱹᱜᱟᱹᱭ ᱜᱟᱱᱟᱹᱴ ᱛᱮᱫᱚ ᱢᱩᱛᱟᱹᱱ ᱟᱨ ᱠᱟᱱᱣᱟ ᱫᱚ ᱵᱟᱝ ᱥᱟᱸᱜᱟᱲᱚᱜ ᱠᱟᱱᱟ ᱥᱮ ᱵᱟᱝ ᱥᱟᱹᱜᱟᱹᱭ ᱵᱟᱝ ᱛᱚᱯᱚᱞᱚᱜ ᱠᱟᱱᱟ᱾ ᱱᱤᱭᱟᱹ ᱜᱮ ᱯᱷᱟᱨᱟᱠ ᱫᱚ᱾ ᱛᱚ ᱱᱚᱰᱮ ᱡᱟᱦᱟᱸ ᱠᱚᱜᱮ ᱪᱟᱨᱪᱟ ᱦᱩᱭᱱᱟ, ᱚᱱᱟ ᱠᱚᱫᱚ ᱯᱮ ᱧᱮᱞ ᱠᱮᱫ ᱜᱮᱭᱟ ᱟᱨ ᱯᱮ ᱟᱸᱡᱚᱢ ᱠᱮᱫ ᱜᱮᱭᱟ᱾ ᱟᱨᱦᱚᱸ ᱱᱚᱣᱟ ᱵᱷᱤᱰᱤᱭᱳ ᱢᱚᱡᱽ ᱧᱚᱜ ᱧᱮᱞ ᱯᱮ, ᱟᱸᱡᱚᱢ ᱯᱮ ᱟᱨ ᱵᱩᱡᱷᱟᱹᱣ ᱯᱮ᱾ ᱥᱟᱶ ᱥᱟᱶᱛᱮ ᱟᱯᱮ ᱦᱚᱸ ᱯᱨᱮᱠᱴᱤᱥ ᱥᱮ ᱦᱮᱣᱟᱜ ᱯᱮ ᱟᱨ ᱟᱯᱮᱭᱟᱜ ᱵᱟᱰᱟᱭ ᱛᱮᱱᱟᱜ ᱠᱚᱫᱚ ᱠᱚᱢᱮᱱᱴ ᱵᱚᱠᱥ ᱨᱮ ᱠᱚᱢᱮᱱᱴ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾